ᱚᱱᱟᱛᱮ ᱡᱟᱦᱟᱸ ᱨᱮᱜᱮ ᱢᱮᱱᱟᱜ ᱟᱠᱟᱫ ᱵᱚᱱᱟ, ᱱᱚᱣᱟ ᱢᱟᱭᱤᱠ ᱛᱮ ᱡᱩᱫᱤ ᱵᱚᱱ ᱟᱸᱡᱚᱢᱮᱜᱼᱟ, ᱡᱩᱫᱤ ᱱᱚᱣᱟ ᱴᱟᱺᱰᱤ ᱛᱟᱞᱟᱛᱮ ᱵᱟᱝ ᱵᱚᱱ ᱥᱮᱴᱮᱨ ᱫᱟᱲᱮᱭᱟᱜᱼᱟ, ᱮᱱᱠᱷᱟᱱ ᱚᱱᱟ ᱟᱹᱛᱩ ᱚᱲᱟᱜ ᱨᱮᱜᱮ ᱮᱠᱫᱚᱢ ᱠᱩᱞᱟᱹᱭ ᱞᱮᱠᱟ ᱞᱩᱛᱩᱨ ᱛᱩᱞ ᱠᱟᱛᱮ ᱠᱟᱹᱡ ᱵᱚᱱ ᱟᱸᱡᱚᱢ ᱧᱚᱜᱟ᱾ ᱟᱨᱚ ᱤᱧ ᱥᱟᱶᱛᱮ ᱢᱟᱹᱱ ᱢᱟᱹᱪᱤ ᱨᱮᱠᱚ ᱫᱩᱲᱩᱵ ᱟᱠᱟᱱ ᱟᱵᱚᱨᱮᱱ ᱢᱟᱨᱟᱝ ᱯᱮᱲᱟ ᱞᱮᱠᱟᱱᱛᱮ ᱫᱟᱫᱟ ᱛᱟᱠᱚ ᱠᱚ, ᱩᱱᱠᱩ ᱠᱚᱦᱚᱸ ᱠᱚ ᱞᱟᱹᱭᱟ᱾ ᱟᱨ ᱚᱱᱟ ᱠᱟᱛᱷᱟ ᱠᱚ ᱱᱟᱜ ᱠᱟᱱᱮᱲ ᱠᱟᱛᱮ ᱵᱚᱱ ᱟᱸᱡᱚᱢ ᱞᱮᱠᱷᱟᱱ ᱠᱤᱪᱷᱩ ᱫᱚ ᱵᱟᱝ ᱠᱤᱪᱷᱩ ᱪᱮᱫ ᱠᱟᱛᱮ ᱵᱚᱱ ᱪᱟᱞᱟᱜᱼᱟ, ᱠᱟᱱ ᱜᱚᱪᱚᱨ ᱨᱮ ᱨᱮᱵᱮᱫ ᱠᱟᱛᱮ ᱵᱚᱱ ᱪᱟᱞᱟᱜᱼᱟ᱾ ᱟᱫᱚ ᱟᱹᱰᱤ ᱟᱭᱢᱟ ᱥᱟᱨᱦᱟᱣ᱾ ᱛᱮᱦᱮᱧ ᱱᱚᱣᱟ ᱵᱤᱫᱩ ᱪᱟᱸᱫᱟᱱᱟᱜ ᱵᱚᱸᱜᱟ ᱵᱩᱨᱩ ᱥᱟᱶ ᱥᱟᱶᱛᱮ ᱜᱩᱨᱩ ᱠᱩᱱᱟᱹᱢᱤ ᱨᱮᱱᱟᱜ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱛᱤᱠᱤᱱᱟᱜ ᱡᱟᱱᱟᱢ ᱢᱟᱦᱟ ᱵᱚᱱ ᱢᱟᱱᱟᱣᱮᱜᱼᱟ᱾ ᱟᱫᱚ ᱟᱵᱚ ᱥᱟᱱᱛᱟᱲ ᱥᱚᱢᱟᱡᱽ ᱨᱮᱫᱚ ᱡᱟᱱᱟᱢ ᱢᱟᱦᱟ ᱪᱮ ᱜᱚᱡ ᱢᱟᱱᱟᱣᱮᱜᱼᱟ᱾ ᱢᱟᱱᱟᱣ ᱛᱤᱥ ᱵᱚᱱ ᱢᱟᱱᱟᱣᱟ? ᱡᱟᱦᱟᱸᱭᱟᱜ ᱵᱟᱨᱮ ᱛᱮᱜᱮ ᱡᱟᱦᱟᱸ ᱛᱤᱥ ᱵᱚᱱ ᱢᱟᱱᱟᱣᱟ, ᱡᱟᱦᱟᱸᱭ ᱡᱟᱦᱟᱱᱟᱜ ᱪᱤᱠᱟ ᱠᱟᱜ᱾ ᱛᱮ ᱥᱤᱫᱩ ᱠᱟᱹᱱᱦᱩ ᱵᱚᱱ ᱩᱭᱦᱟᱹᱨᱮ ᱠᱟᱱᱟ᱾ ᱪᱮᱫᱟᱜ? ᱥᱤᱫᱩ ᱠᱟᱹᱱᱦᱩ ᱢᱟᱲᱟᱝ ᱛᱮ ᱟᱹᱰᱤ ᱜᱟᱱ ᱦᱚᱲ ᱠᱚ ᱜᱚᱡ ᱞᱮᱱᱟ, ᱩᱱᱠᱩ ᱵᱟᱵᱚᱱ ᱩᱭᱦᱟᱹᱨᱮᱫ ᱠᱚᱣᱟ᱾ ᱮᱱᱠᱷᱟᱱ ᱩᱱᱤ ᱥᱤᱫᱩ ᱠᱟᱹᱱᱦᱩ ᱪᱮ ᱯᱷᱩᱞᱳ ᱡᱷᱟᱱᱳ ᱪᱮ ᱪᱟᱸᱫ ᱵᱷैᱨᱚ ᱪᱮ ᱥᱭᱟᱢ ᱯᱟᱨᱜᱟᱱᱟ, ᱱᱩᱠᱩ ᱫᱚ ᱚᱱᱟ ᱠᱷᱟᱹᱛᱤᱨ ᱵᱚᱱ ᱩᱭᱦᱟᱹᱨᱮᱫ ᱠᱚᱣᱟ, ᱱᱚᱣᱟ ᱫᱤᱥᱚᱢ ᱨᱮ ᱡᱟᱦᱟᱸ ᱛᱤᱱᱟᱹᱜ ᱟᱹᱭᱤᱱ ᱠᱟᱹᱱᱩᱱ ᱵᱮᱱᱟᱣ ᱮᱱᱟ, ᱚᱱᱟ ᱨᱮ ᱩᱱᱠᱩᱣᱟᱜ ᱮᱱᱮᱢ ᱢᱮᱱᱟᱜᱼᱟ᱾ ᱩᱱᱠᱩᱣᱟᱜ ᱠᱟᱹᱡ ᱪᱩᱞᱩᱝ ᱩᱭᱦᱟᱹᱨ ᱛᱟᱦᱮᱸ, ᱢᱟᱭᱟᱢ ᱜᱟᱰᱟ ᱠᱚ ᱵᱚᱦᱮᱞ ᱞᱮᱫᱟ᱾ ᱚᱱᱠᱟ ᱜᱮ ᱵᱤᱨᱥᱟ ᱢᱩᱱᱰᱟ ᱦᱩᱭᱩᱜ, ᱡᱚᱭᱯᱟᱞ ᱥᱤᱝ ᱢᱩᱱᱰᱟ ᱦᱩᱭᱩᱜ, ᱵᱟᱵᱟ ᱥᱟᱦᱮᱵᱽ ᱟᱢᱵᱮᱫᱠᱚᱨ ᱦᱩᱭᱩᱜ, ᱥᱮ ᱟᱨᱦᱚᱸ ᱜᱚᱴᱟᱝ ᱟᱵᱚᱨᱮᱱ ᱢᱟᱦᱟᱯᱩᱨᱩᱥ ᱠᱚ ᱪᱮ ᱡᱟᱦᱟᱸᱭ ᱠᱚ ᱟᱠᱚᱣᱟᱜ ᱢᱟᱭᱟᱝ ᱨᱮᱱᱟᱜ ᱵᱚᱞᱤᱫᱟᱱ ᱟᱦᱩᱛᱤ ᱮᱢ ᱠᱟᱛᱮ ᱟᱵᱚ ᱞᱟᱹᱜᱤᱫ ᱟᱹᱭᱤᱱ ᱠᱟᱹᱱᱩᱱ ᱠᱚ ᱵᱮᱱᱟᱣ ᱦᱚᱴᱚ ᱟᱠᱟᱫ, ᱚᱱᱟ ᱛᱮᱜᱮ ᱩᱱᱠᱩ ᱫᱚᱵᱚᱱ ᱩᱭᱦᱟᱹᱨ ᱧᱚᱜ ᱠᱚᱣᱟ, ᱫᱤᱥᱟᱹ ᱧᱚᱜ ᱠᱚᱣᱟ ᱵᱚᱱ᱾ ᱩᱱᱠᱩᱣᱟᱜ ᱡᱟᱱᱟᱢ ᱢᱟᱦᱟ ᱠᱚᱨᱮ, ᱜᱩᱨ ᱢᱟᱦᱟ ᱠᱚᱨᱮ ᱵᱚᱱ ᱩᱭᱦᱟᱹᱨ ᱠᱚᱣᱟ᱾ ᱛᱮᱦᱮᱧ ᱫᱚ ᱡᱟᱹᱯᱤᱫ ᱢᱟᱲᱟᱝ ᱨᱮ ᱠᱟᱹᱡ ᱵᱚᱱ ᱠᱩᱠᱢᱩ ᱧᱚᱜᱟ, ᱢᱮᱫ ᱡᱟᱹᱯᱤᱫ ᱵᱮᱸᱜᱮᱫ ᱠᱟᱛᱮ, ᱠᱤ ᱟᱵᱚ ᱡᱮᱵᱚᱱ ᱜᱩᱡᱩᱜ ᱫᱚ ᱱᱟᱦᱟᱜ, ᱟᱵᱚ ᱛᱮᱦᱮᱧ ᱵᱟᱝ ᱜᱟᱯᱟ ᱵᱚᱱ ᱜᱩᱡᱩᱜᱼᱟ᱾ ᱢᱤᱫᱴᱤᱡ ᱢᱟᱹᱱᱢᱤ ᱡᱩᱫᱤ ᱡᱟᱱᱟᱢ ᱟᱠᱟᱱᱟᱭ, ᱜᱩᱡᱩᱜ ᱜᱮᱭᱟ, ᱵᱟᱪᱮ ᱜᱚᱢᱠᱮ, ᱜᱩᱡᱩᱜᱼᱟ ᱥᱮ? ᱟᱫᱚ ᱤᱧ ᱡᱩᱫᱤᱧ ᱜᱩᱡᱩᱜᱼᱟ, ᱤᱧ ᱪᱮᱫ ᱤᱧ ᱪᱮᱠᱟ ᱠᱮᱫ ᱛᱮ ᱦᱚᱲ ᱠᱚ ᱩᱭᱦᱟᱹᱨᱤᱧᱟ? ᱩᱭᱦᱟᱹᱨ ᱧᱚᱜ ᱢᱟ, ᱡᱟᱦᱟᱸᱭ ᱜᱮ ᱡᱟᱦᱟᱸ ᱨᱮ ᱢᱮᱱᱟᱜ ᱵᱚᱱᱟ, ᱡᱩᱫᱤ ᱤᱧᱟᱹᱜ ᱟᱲᱟᱝ ᱵᱚᱱ ᱟᱸᱡᱚᱢᱮᱜᱼᱟ, ᱤᱧ ᱡᱩᱫᱤ ᱜᱟᱯᱟᱧ ᱜᱩᱡᱩᱜᱼᱟ, ᱤᱧ ᱚᱠᱚᱭᱮ ᱩᱭᱦᱟᱹᱨᱤᱧᱟ? ᱤᱧᱟᱹᱜ ᱚᱲᱟᱜ ᱦᱚᱲ, ᱤᱧ ᱥᱩᱨ ᱥᱟᱰᱜᱮ ᱚᱲᱟᱜ ᱨᱮᱱ, ᱤᱧᱟᱹᱜ ᱴᱚᱞᱟ ᱨᱮᱱ, ᱥᱮ ᱤᱧᱟᱹᱜ ᱟᱹᱛᱩ ᱨᱮᱱ, ᱥᱮ ᱤᱧᱟᱹᱜ ᱯᱚᱧᱪᱟᱭᱮᱛ ᱵᱷᱤᱛᱤᱨ ᱨᱮᱱ, ᱥᱮ ᱤᱧᱟᱹᱜ ᱯᱨᱚᱠᱷᱚᱸᱰ ᱵᱷᱤᱛᱤᱨ ᱨᱮᱱ, ᱥᱮ ᱡᱤᱞᱟ ᱵᱷᱤᱛᱤᱨ ᱨᱮᱱ, ᱥᱮ ᱯᱚᱱᱚᱛ ᱵᱷᱤᱛᱤᱨ ᱨᱮᱱ, ᱥᱮ ᱫᱤᱥᱚᱢ ᱨᱮᱱ ᱦᱚᱲ ᱠᱚ ᱩᱭᱦᱟᱹᱨᱤᱧᱟ? ᱚᱠᱚᱭ ᱠᱟᱹᱱᱟᱹᱧ ᱤᱧ, ᱤᱧ ᱠᱚ ᱩᱭᱦᱟᱹᱨᱤᱧ ᱫᱚ? ᱛᱮᱦᱮᱧ ᱡᱟᱦᱟᱸ ᱞᱮᱠᱟ ᱵᱤᱨ ᱵᱟᱱᱴᱟ ᱥᱤᱫᱩ ᱠᱟᱹᱱᱦᱩ, ᱪᱟᱸᱫᱽ ᱵᱷᱟᱭᱨᱳ, ᱯᱷᱩᱞᱳ ᱡᱷᱟᱱᱳ ᱥᱟᱶᱛᱮ ᱱᱤᱛᱚᱜ ᱚᱞ ᱜᱩᱨᱩ ᱵᱚᱱ ᱩᱭᱦᱟᱹᱨᱮ ᱠᱟᱱᱟ᱾ ᱪᱮᱫᱟᱜ ᱵᱚᱱ ᱩᱭᱦᱟᱹᱨᱮ ᱠᱟᱱᱟ? ᱩᱱᱤᱭᱟᱜ ᱮᱱᱮᱢ ᱢᱮᱱᱟᱜᱼᱟ ᱱᱚᱣᱟ ᱥᱚᱢᱟᱡᱽ ᱨᱮ᱾ ᱢᱤᱫᱴᱤᱡ ᱦᱚᱨᱮ ᱫᱮᱠᱷᱟᱣ ᱦᱚᱴᱚ ᱠᱟᱫᱟ, ᱩᱫᱩᱜ ᱦᱚᱴᱚ ᱠᱟᱫᱟᱭ, ᱯᱟᱸᱡᱟ ᱦᱚᱴᱚ ᱠᱟᱫᱟᱭ, ᱛᱩᱢᱟᱹᱞ ᱠᱟᱛᱮ ᱠᱟᱛᱷᱟᱭ ᱫᱚᱦᱚ ᱦᱚᱴᱚ ᱟᱠᱟᱫ, ᱛᱚᱵᱮ ᱮᱱᱟᱝ ᱩᱱᱤ ᱦᱚᱲ ᱵᱚᱱ ᱩᱭᱦᱟᱹᱨᱮ ᱠᱟᱱᱟ᱾ ᱤᱱᱠᱟᱹ ᱛᱮᱫᱚ ᱩᱱᱟᱹᱜ ᱥᱚᱢᱚᱭ ᱟᱵᱚ ᱴᱷᱮᱱ ᱵᱟᱹᱱᱩᱜ ᱟᱹᱱᱤᱡ ᱠᱤ ᱦᱚᱲ ᱵᱚᱱ ᱩᱭᱦᱟᱹᱨ ᱵᱟᱲᱟ ᱠᱚᱣᱟ᱾ ᱮᱱᱠᱷᱟᱱ ᱢᱤᱫᱴᱤᱡ ᱦᱚᱲ ᱡᱩᱫᱤ ᱩᱭᱦᱟᱹᱨ ᱠᱟᱨᱚᱱ ᱢᱮᱱᱟᱜᱼᱟ, ᱮᱱᱠᱷᱟᱱ ᱟᱢ ᱜᱟᱯᱟ ᱚᱠᱚᱭ ᱩᱭᱦᱟᱹᱨ ᱢᱮᱭᱟ? ᱢᱤᱫ ᱜᱤᱫᱽᱨᱟᱹ, ᱡᱟᱦᱟᱸᱭ ᱜᱤᱫᱽᱨᱟᱹ ᱰᱷᱚᱝ ᱛᱮ ᱯᱟᱲᱦᱟᱣ ᱵᱟᱢ ᱫᱟᱲᱮᱭᱟᱭ ᱠᱟᱱᱟ, ᱚᱠᱚᱭ ᱥᱚᱢᱟᱡᱽ ᱨᱮᱱ ᱦᱚᱲ, ᱡᱟᱦᱟᱸ ᱥᱚᱢᱟᱡᱽ ᱞᱟᱹᱜᱤᱫ ᱟᱢ ᱴᱷᱮᱱ ᱥᱚᱢᱚᱭ ᱵᱟᱹᱱᱩᱜ ᱟᱹᱱᱤᱡ, ᱠᱟᱛᱷᱟ ᱟᱸᱡᱚᱢ ᱞᱟᱹᱜᱤᱫ ᱥᱚᱢᱚᱭ ᱵᱟᱹᱱᱩᱜ ᱟᱹᱱᱤᱡ, ᱚᱠᱚᱭᱮ ᱩᱭᱦᱟᱹᱨ ᱢᱮᱭᱟ ᱟᱢ ᱫᱚ ᱢᱟᱹᱱᱢᱤ? ᱟᱢ ᱢᱟᱢ ᱩᱭᱦᱟᱹᱨᱮᱫ ᱠᱚᱣᱟ᱾ ᱟᱫᱚ ᱤᱧ ᱫᱚ ᱱᱤᱭᱟᱹ ᱜᱤᱧ ᱢᱮᱱᱟ, ᱱᱤᱛᱚᱜ ᱥᱚᱢᱚᱭ ᱨᱮ ᱟᱹᱫᱤᱵᱟᱹᱥᱤ ᱥᱚᱢᱟᱡᱽ ᱛᱟᱞᱟᱨᱮ ᱡᱤᱛᱱᱟ ᱡᱤᱱᱤᱥ ᱢᱮᱱᱟᱜᱼᱟ, ᱡᱟᱦᱟᱸ ᱜᱮ ᱰᱮᱵᱷᱞᱚᱯ ᱞᱟᱹᱜᱤᱫ ᱫᱚᱨᱠᱟᱨᱚᱜᱼᱟ, ᱡᱟᱦᱟᱸ ᱞᱟᱹᱜᱤᱫ ᱜᱮ ᱫᱚᱨᱠᱟᱨᱚᱜᱼᱟ, ᱡᱤᱛᱱᱟ ᱡᱤᱱᱤᱥ ᱟᱹᱫᱤᱵᱟᱹᱥᱤ ᱥᱚᱢᱟᱡᱽ ᱨᱮ ᱢᱮᱱᱟᱜ ᱟᱠᱟᱫᱟ᱾ ᱚᱞ ᱯᱟᱲᱦᱟᱣ ᱛᱮᱦᱚᱸ ᱟᱵᱚᱨᱮᱱ ᱦᱚᱲ ᱚᱸᱰᱮ ᱠᱚ ᱥᱮᱴᱮᱨ ᱟᱠᱟᱱᱟ, ᱵᱤᱡᱽᱱᱮᱥ ᱵᱮᱯᱟᱨ ᱨᱮᱦᱚᱸ ᱟᱵᱚᱨᱮᱱ ᱦᱚᱲ ᱠᱚ ᱥᱮᱴᱮᱨ ᱟᱠᱟᱱᱟ, ᱱᱚᱠᱨᱤ ᱪᱟᱹᱠᱨᱤ ᱛᱮᱦᱚᱸ ᱟᱵᱚᱨᱮᱱ ᱦᱚᱲ ᱠᱚ ᱥᱮᱴᱮᱨ ᱟᱠᱟᱱᱟ᱾ ᱟᱢ ᱯᱟᱱᱛᱮ ᱢᱮ, ᱱᱚᱣᱟ ᱫᱷᱟᱹᱨᱛᱤ ᱨᱮ ᱡᱮᱛᱮ ᱞᱮᱠᱟᱱ ᱦᱚᱲᱮᱢ ᱧᱟᱢ ᱠᱚᱣᱟ, ᱟᱹᱫᱤᱵᱟᱹᱥᱤ ᱥᱟᱱᱛᱟᱲ ᱥᱚᱢᱟᱡᱽ ᱨᱮ ᱪᱮ ᱟᱨᱦᱚᱸ ᱟᱹᱫᱤᱵᱟᱹᱥᱤ ᱥᱚᱢᱟᱡᱽ ᱨᱮ, IAS ᱦᱚᱸ ᱢᱮᱱᱟᱜ ᱠᱚᱣᱟ, IPS ᱦᱚᱸ ᱢᱮᱱᱟᱜ ᱠᱚᱣᱟ, ᱵᱤᱭᱩᱨᱳᱠᱨᱮᱴ ᱨᱮ ᱡᱮᱛᱮ ᱞᱮᱠᱟᱱ ᱦᱚᱲ ᱢᱮᱱᱟᱜ ᱠᱚᱣᱟ ᱯᱷᱮᱨ ᱵᱮᱯᱟᱨ ᱨᱮ᱾ ᱞᱮᱠᱤᱱ ᱩᱱᱠᱩᱣᱟᱜ ᱮᱱᱮᱢ ᱪᱮᱫ ᱢᱮᱱᱟᱜᱼᱟ? ᱟᱹᱰᱤ ᱦᱚᱲᱟᱜ ᱟᱫᱷᱟ ᱩᱢᱮᱨ ᱯᱩᱨᱟᱹᱜ ᱠᱟᱱᱟ᱾ ᱮᱱᱠᱷᱟᱱ ᱚᱱᱟ ᱠᱟᱹᱢᱤ ᱜᱮᱛᱚ ᱱᱤᱛᱚᱜ ᱵᱚᱱ ᱠᱟᱹᱢᱤᱭᱟ᱾ ᱟᱫᱚ ᱪᱮᱫ ᱪᱮᱫ ᱠᱚ ᱠᱟᱹᱢᱤ ᱫᱚᱨᱠᱟᱨᱚᱜ ᱠᱟᱱᱟ ᱥᱚᱢᱟᱡᱽ ᱨᱮ, ᱪᱮᱫ ᱪᱮᱫ ᱠᱚ ᱵᱟᱹᱱᱩᱜ ᱟᱹᱱᱤᱡ ᱟᱨ ᱪᱮᱫ ᱪᱮᱫ ᱠᱚ ᱢᱮᱱᱟᱜᱼᱟ? ᱤᱧ ᱫᱚ ᱰᱮᱵᱷᱞᱚᱯᱢᱮᱱᱴ ᱥᱮᱠᱴᱚᱨ ᱨᱤᱱᱤᱡ ᱠᱟᱹᱱᱟᱹᱧ, ᱮᱡᱩᱠᱮᱥᱚᱱ ᱥᱮᱠᱴᱚᱨ ᱨᱤᱱᱤᱡ ᱠᱟᱹᱱᱟᱹᱧ, ᱟᱣᱮᱨᱱᱮᱥ ᱥᱮᱠᱴᱚᱨ ᱨᱤᱱᱤᱡ ᱠᱟᱹᱱᱟᱹᱧ᱾ ᱛᱚ ᱚᱱᱟ ᱦᱤᱥᱟᱹᱵ ᱜᱤᱧ ᱜᱟᱞᱢᱟᱨᱟᱣ ᱧᱚᱜᱚᱜᱼᱟ ᱠᱟᱹᱡ ᱛᱮᱦᱮᱧ ᱱᱚᱣᱟ ᱵᱟᱲᱟᱜᱷᱟᱴ ᱛᱤᱞᱟᱵᱩᱱᱤ ᱨᱮ᱾ ᱟᱨ ᱡᱟᱦᱟᱸ ᱛᱤᱱᱟᱹᱜ ᱜᱮ ᱢᱟᱭᱤᱠ ᱛᱮ ᱱᱟᱜ ᱯᱮ ᱟᱸᱡᱚᱢᱤᱧ ᱠᱟᱱᱟ, ᱚᱱᱟ ᱠᱟᱛᱷᱟ ᱫᱚ ᱫᱚᱦᱚ ᱠᱟᱜ ᱯᱮ᱾ ᱤᱧᱟᱹᱜ ᱩᱯᱨᱩᱢ ᱫᱚ ᱦᱩᱭᱩᱜ ᱠᱟᱱᱟ ᱥᱩᱠᱩᱢᱟᱨ ᱥᱚᱨᱮᱱ, ᱟᱨ ᱤᱧ ᱫᱚ ᱯᱚᱸᱰᱮ ᱦᱟᱥᱟ ᱢᱟᱹᱡᱷᱤ ᱵᱟᱵᱟ ᱦᱚᱯᱚᱱ ᱠᱟᱹᱱᱟᱹᱧ᱾ ᱟᱨ ᱛᱮᱦᱮᱧ ᱫᱚ ᱱᱚᱰᱮ ᱯᱮᱲᱟ ᱞᱮᱠᱟ ᱛᱮᱯᱮ ᱱᱮᱣᱛᱟ ᱟᱠᱟᱫᱤᱧ, ᱥᱮᱴᱮᱨ ᱟᱠᱟᱱᱟᱹᱧ ᱟᱨ ᱢᱤᱫ ᱵᱟᱨ ᱠᱟᱛᱷᱟᱧ ᱫᱚᱦᱚᱭᱮᱫᱼᱟ᱾ ᱟᱫᱚ ᱫᱩᱲᱩᱵ ᱠᱟᱛᱮ ᱟᱸᱡᱚᱢ ᱢᱟ, ᱟᱹᱰᱤ ᱪᱮᱦᱨᱟ ᱵᱩᱡᱷᱟᱹᱜᱼᱟ᱾ ᱫᱷᱤᱱᱟᱹᱝ ᱦᱟᱸᱜ ᱡᱚᱠᱷᱚᱱ ᱞᱟᱸᱜᱟ ᱠᱟᱛᱮ ᱯᱮ ᱡᱟᱹᱯᱤᱫᱟ ᱥᱮ, ᱠᱩᱠᱢᱩ ᱦᱚᱸ ᱵᱮᱥ ᱴᱷᱤᱠ ᱦᱤᱡᱩᱜᱼᱟ᱾ ᱟᱨ ᱵᱟᱠᱷᱟᱱ ᱫᱚ ᱢᱚᱱᱮ ᱨᱮ ᱡᱩᱫᱤ ᱵᱟᱭ ᱵᱚᱞᱚᱱᱟ ᱥᱮ ᱡᱟᱦᱟᱸ ᱡᱤᱱᱤᱥ, ᱚᱱᱟ ᱫᱚ ᱱᱚᱰᱮ ᱢᱚᱜᱚᱡ ᱨᱮ ᱵᱟᱝ ᱦᱤᱡᱩᱜᱼᱟ᱾ ᱡᱮᱛᱮ ᱠᱷᱚᱱ ᱢᱟᱲᱟᱝ ᱫᱚ ᱢᱚᱱᱮ ᱨᱮ ᱵᱚᱞᱚ ᱫᱚᱨᱠᱟᱨᱚᱜ ᱠᱟᱱᱟ, ᱛᱟᱨᱯᱚᱨᱮ ᱢᱚᱜᱚᱡ ᱨᱮ᱾ ᱟᱵᱚᱣᱟᱜ ᱤᱱᱴᱟᱨᱮᱥᱴ ᱫᱚ ᱢᱚᱱᱮ ᱛᱮ ᱦᱤᱡᱩᱜᱼᱟ᱾ ᱡᱟᱦᱟᱸᱭ ᱦᱚᱲ ᱢᱚᱱᱮ ᱨᱮ ᱤᱪᱪᱷᱟ ᱠᱮᱜᱼᱟᱭ, ᱫᱤᱢᱟᱜᱽ ᱚᱴᱳᱢᱮᱴᱤᱠ ᱮ ᱠᱟᱹᱢᱤᱭᱟ᱾ ᱟᱫᱚ ᱤᱧ ᱦᱚᱧ ᱢᱮᱱᱟ ᱚᱞ ᱨᱮᱱᱟᱜ ᱠᱟᱛᱷᱟ, ᱛᱮᱦᱮᱧ ᱫᱚ ᱠᱟᱹᱡ ᱚᱞ ᱨᱮᱱᱟᱜ ᱠᱟᱛᱷᱟ ᱵᱚᱱ ᱢᱮᱱᱟ᱾ ᱟᱵᱚ ᱢᱟ ᱛᱮᱦᱮᱧ ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩᱣᱟᱜ ᱡᱚᱭᱚᱱᱛᱤ ᱵᱚᱱ ᱢᱟᱱᱟᱣᱮᱜᱼᱟ, ᱵᱟᱝ ᱪᱮ ᱜᱚᱢᱠᱮ? ᱢᱟᱱᱟᱣᱮᱜᱼᱟ ᱵᱚᱱ᱾ ᱟᱵᱚ ᱪᱮᱫ ᱪᱮᱫ ᱠᱚᱵᱚᱱ ᱚᱞᱚᱜ ᱠᱟᱱᱟ? ᱠᱟᱹᱡ ᱞᱮᱠᱷᱟ ᱧᱚᱜ ᱯᱮ ᱟᱯᱮ ᱟᱯᱮ ᱛᱮᱜᱮ᱾ ᱪᱮᱫ ᱠᱚᱵᱚᱱ ᱚᱞᱚᱜ ᱠᱟᱱᱟ ᱟᱵᱚ? ᱪᱮᱫ ᱦᱚᱸ ᱵᱟᱵᱚᱱ ᱚᱞᱚᱜ ᱠᱟᱱᱟ᱾ ᱥᱚᱢᱟᱡᱽ ᱨᱮᱱᱟᱜ ᱵᱟᱵᱚᱱ ᱚᱞᱚᱜ ᱠᱟᱱᱟ, ᱟᱵᱚᱣᱟᱜ ᱵᱷᱟᱹᱭᱟᱹᱫ ᱨᱮᱱᱟᱜ ᱵᱟᱵᱚᱱ ᱚᱞᱚᱜ ᱠᱟᱱᱟ, ᱟᱵᱚᱣᱟᱜ ᱯᱟᱹᱨᱤᱥ ᱨᱮᱱᱟᱜ ᱵᱟᱵᱚᱱ ᱚᱞᱚᱜ ᱠᱟᱱᱟ᱾ ᱟᱢᱟᱜ ᱵᱟᱨᱭᱟ ᱯᱤᱲᱦᱤ ᱠᱷᱚᱱ ᱡᱟᱹᱥᱛᱤ ᱦᱚᱲ ᱵᱟᱨᱮᱛᱮ ᱵᱟᱢ ᱵᱟᱰᱟᱭᱟ᱾ ᱜᱩᱨᱩ ᱜᱚᱢᱠᱮ ᱫᱚ ᱟᱡᱟᱜ 10ᱴᱤ ᱯᱤᱲᱦᱤ ᱦᱟᱹᱵᱤᱡ ᱮ ᱵᱟᱲᱟᱭ ᱛᱟᱦᱮᱸᱫ᱾ ᱟᱢ ᱪᱮᱫ ᱮᱢ ᱚᱞᱚᱜ ᱠᱟᱱᱟ? ᱡᱮᱛᱮ ᱜᱤᱫᱽᱨᱟᱹ ᱠᱚ, ᱡᱟᱦᱟᱸᱭ ᱜᱮ ᱢᱮᱴᱨᱤᱠ, ᱱᱚᱱ ᱢᱮᱴᱨᱤᱠ, ᱡᱟᱦᱟᱸᱭ ᱠᱚᱱᱟᱜ ᱠᱟᱹᱡ ᱨᱮᱦᱚᱸ ᱚᱞ ᱯᱮ ᱵᱟᱰᱟᱭᱟ᱾ ᱟᱞᱮ ᱛᱤᱱᱟᱹᱜ, ᱤᱧ ᱠᱟᱠᱟ ᱛᱮᱠᱚ ᱛᱤᱱᱟᱹᱜ ᱦᱚᱲ ᱢᱮᱱᱟᱜ ᱠᱚᱣᱟ, ᱟᱞᱮ ᱫᱚ ᱜᱟᱹᱫᱤ ᱛᱟᱞᱮ ᱚᱠᱟᱨᱮ, ᱟᱞᱮᱭᱟᱜ ᱢᱩᱫᱟᱹ ᱛᱟᱞᱮ ᱚᱠᱟᱨᱮ, ᱟᱞᱮ ᱨᱮᱱ ᱵᱷᱟᱹᱭᱟᱹᱛ ᱫᱚ ᱛᱤᱱᱟᱹᱜ ᱥᱟᱸᱜᱮ ᱠᱚ ᱯᱟᱥᱱᱟᱣ ᱟᱠᱟᱱᱟ᱾ ᱤᱧ ᱫᱚ ᱮᱴᱟᱜᱟᱜ ᱚᱞᱚᱜ ᱫᱚ ᱵᱟᱹᱧ ᱢᱮᱱᱮᱜᱼᱟ, ᱚᱞᱚᱜ ᱯᱟᱲᱦᱟᱜ ᱫᱚ ᱟᱹᱰᱤ ᱢᱟᱨᱟᱝ ᱠᱟᱛᱷᱟ ᱠᱟᱱᱟ, ᱞᱮᱠᱤᱱ ᱟᱢᱟᱜ ᱥᱚᱢᱟᱡᱽ ᱨᱮᱱᱟᱜ, ᱟᱢᱟᱜ ᱚᱲᱟᱜ ᱨᱮᱱᱟᱜ ᱟᱢ ᱵᱟᱢ ᱚᱞᱚᱜ ᱠᱟᱱᱟ᱾ ᱟᱯᱮ ᱚᱠᱟ ᱯᱟᱹᱨᱤᱥ ᱦᱚᱲ ᱠᱟᱱᱟ ᱯᱮ? ᱟᱯᱮᱭᱟᱜ ᱠᱷᱤᱞᱤ ᱪᱮᱫ ᱠᱟᱱᱟ? ᱟᱯᱮᱭᱟᱜ ᱫᱟᱜᱽ ᱪᱮᱫ ᱠᱟᱱᱟ? ᱪᱮᱫ ᱮᱢ ᱚᱞᱚᱜ ᱠᱟᱱᱟ ᱵᱟᱯᱫᱷᱚᱱ? ᱚᱱᱟ ᱥᱤᱞᱮᱵᱟᱥ ᱯᱟᱲᱦᱟᱣ, ᱚᱱᱟ ᱢᱟ ᱮᱭᱥᱮ ᱛᱮᱜᱮ ᱥᱚᱨᱠᱟᱨᱮ ᱯᱟᱲᱦᱟᱣᱮᱫ ᱢᱮᱭᱟ᱾ ᱥᱤᱞᱮᱵᱟᱥ ᱮᱡᱩᱠᱮᱥᱚᱱ ᱢᱟ ᱮᱭᱥᱮ ᱛᱮᱜᱮ ᱯᱟᱲᱦᱟᱜ ᱠᱟᱱᱟ᱾ ᱵᱮᱝᱠ ᱨᱮ ᱱᱚᱠᱨᱤ ᱧᱟᱢ ᱥᱟᱱᱟ ᱢᱮ, ᱥᱤᱢᱯᱚᱞ ᱜᱮᱭᱟ᱾ ᱵᱮᱝᱠ ᱨᱮ ᱱᱚᱠᱨᱤ ᱧᱟᱢ ᱞᱟᱹᱜᱤᱫ ᱫᱚ ᱵᱮᱝᱠ ᱨᱮᱱᱟᱜ ᱡᱟᱦᱟᱸ ᱥᱤᱞᱮᱵᱟᱥ ᱠᱟᱱᱟ, ᱚᱱᱟ ᱯᱟᱲᱦᱟᱜ ᱢᱮ᱾ ᱤᱭᱩᱯᱤᱮᱥᱥᱤ ᱨᱮ ᱪᱟᱞᱟᱜ ᱥᱟᱱᱟ, ᱤᱭᱩᱯᱤᱮᱥᱥᱤ ᱨᱮᱱᱟᱜ ᱥᱤᱞᱮᱵᱟᱥ ᱛᱟᱦᱮᱱᱟ᱾ 5 ᱥᱟᱞ, 6 ᱥᱟᱞ ᱯᱟᱲᱦᱟᱜ ᱢᱮ ᱴᱟᱭᱤᱴ ᱛᱮ, ᱠᱳᱪᱤᱝ ᱪᱟᱞᱟᱜ ᱢᱮ, ᱫᱤᱞᱞᱤ ᱨᱮ, ᱠᱳᱴᱟ ᱨᱮ ᱪᱟᱞᱟᱜ ᱢᱮ, ᱪᱤᱠᱟ ᱵᱟᱢ ᱯᱟᱥᱟ? ᱞᱳᱱ ᱦᱟᱛᱟᱣ ᱠᱟᱛᱮ ᱯᱟᱲᱦᱟᱜ ᱢᱮ, ᱡᱟᱦᱟᱸ ᱠᱟᱛᱮ ᱜᱮ᱾ ᱞᱮᱠᱤᱱ ᱟᱢᱟᱜ ᱚᱞ ᱡᱤᱱᱤᱥ ᱫᱚ ᱚᱠᱟ, ᱮᱠᱪᱩᱭᱟᱞ ᱚᱠᱟ ᱡᱤᱱᱤᱥ ᱠᱟᱱᱟ, ᱟᱢᱟᱜ ᱛᱮᱦᱮᱧ ᱚᱠᱟ ᱡᱤᱱᱤᱥ ᱢᱮᱴᱟᱜ ᱠᱟᱱᱟ, ᱚᱠᱟ ᱡᱤᱱᱤᱥ ᱠᱚ ᱚᱞ ᱫᱚᱨᱠᱟᱨᱚᱜ ᱠᱟᱱᱟ, ᱟᱢᱟᱜ ᱚᱲᱟᱜ ᱴᱷᱮᱱ ᱠᱷᱚᱱ ᱮᱦᱚᱵ ᱢᱮ᱾ ᱢᱤᱫᱴᱤᱡ ᱟᱹᱛᱩ ᱪᱮᱫ ᱞᱮᱠᱟᱛᱮ ᱛᱷᱟᱯᱚᱱ ᱟᱠᱟᱱᱟ ᱵᱟᱵᱚᱱ ᱵᱟᱲᱟᱭᱟ, ᱞᱟᱹᱞᱟᱹᱭ ᱦᱚᱲ ᱦᱚᱸ ᱵᱟᱹᱱᱩᱜ ᱠᱚᱣᱟ, ᱚᱠᱚᱭ ᱞᱟᱹᱭ ᱟᱢᱟᱭ? ᱟᱹᱛᱩ ᱨᱮ ᱚᱞ ᱵᱟᱝ, ᱡᱟᱱᱟᱢᱚᱜ ᱠᱟᱱᱟ ᱢᱤᱫᱴᱤᱡ ᱜᱤᱫᱽᱨᱟᱹ, ᱚᱱᱟ ᱨᱮᱱᱟᱜ ᱰᱚᱠᱩᱢᱮᱱᱴᱮᱥᱚᱱ ᱵᱟᱹᱱᱩᱜ ᱟᱹᱱᱤᱡ᱾ ᱵᱟᱯᱞᱟ ᱦᱩᱭᱩᱜ ᱠᱟᱱᱟ, ᱚᱱᱟ ᱨᱮᱱᱟᱜ ᱰᱚᱠᱩᱢᱮᱱᱴᱮᱥᱚᱱ ᱵᱟᱹᱱᱩᱜ ᱟᱹᱱᱤᱡ᱾ ᱚᱞ ᱫᱚ ᱚᱱᱟ ᱚᱞ ᱢᱮ ᱡᱟᱦᱟᱸ ᱟᱢᱟᱜ ᱥᱮᱛᱟᱜ ᱠᱷᱚᱱ ᱟᱹᱭᱩᱵ ᱛᱟᱞᱟᱨᱮ, ᱡᱚᱱᱚᱢ ᱠᱷᱚᱱ ᱜᱩᱡ ᱜᱚᱨ, ᱢᱟᱱᱮ ᱜᱩᱨ ᱛᱟᱞᱟᱨᱮ ᱡᱟᱦᱟᱸ ᱜᱮ ᱠᱨᱤᱭᱟ ᱦᱩᱭᱩᱜ ᱠᱟᱱᱟ, ᱥᱚᱨᱠᱟᱨ ᱥᱮᱱ ᱡᱤᱱᱤᱥ ᱱᱤᱭᱟᱹ ᱜᱮ ᱠᱟᱹᱢᱤ ᱠᱟᱱᱟ᱾ ᱱᱤᱭᱟᱹ ᱜᱮ ᱠᱟᱹᱢᱤ ᱠᱟᱱᱟ᱾ ᱢᱟᱱᱮ ᱩᱭᱦᱟᱹᱨ ᱯᱮ, ᱵᱟᱨᱛᱷ ᱥᱟᱨᱴᱤᱯᱷᱤᱠᱮᱴ ᱵᱮᱱᱟᱣ, ᱠᱟᱥᱴ ᱥᱟᱨᱴᱤᱯᱷᱤᱠᱮᱴ ᱵᱮᱱᱟᱣ, ᱨᱮᱥᱤᱰᱮᱱᱥᱤᱭᱟᱞ ᱥᱟᱨᱴᱤᱯᱷᱤᱠᱮᱴ, ᱤᱱᱠᱟᱢ ᱥᱟᱨᱴᱤᱯᱷᱤᱠᱮᱴ, ᱥᱚᱛᱭᱟᱯᱤᱛ ᱥᱟᱨᱴᱤᱯᱷᱤᱠᱮᱴ, ᱵᱷᱮᱨᱤᱯᱷᱤᱠᱮᱥᱚᱱ ᱥᱟᱨᱴᱤᱯᱷᱤᱠᱮᱴ, ᱱᱚᱣᱟ ᱜᱮ ᱠᱟᱹᱢᱤ ᱠᱟᱱᱟ᱾ ᱮᱱᱠᱷᱟᱱ ᱟᱢᱟᱜ ᱥᱚᱢᱟᱡᱽ ᱨᱮᱱᱟᱜ ᱦᱚᱸ ᱡᱩᱫᱤ ᱟᱢ ᱵᱟᱢ ᱚᱞᱟ, ᱮᱴᱟᱜ ᱦᱚᱲ ᱫᱚ ᱵᱟᱭ ᱚᱞᱟ᱾ ᱟᱢᱟᱜ ᱚᱲᱟᱜ ᱨᱮᱱᱟᱜ ᱦᱚᱸ ᱡᱩᱫᱤ ᱵᱟᱢ ᱚᱞᱟ, ᱮᱴᱟᱜ ᱦᱚᱲ ᱫᱚ ᱵᱟᱭ ᱚᱞᱟ ᱵᱷᱟᱹᱭ᱾ ᱮᱱᱠᱷᱟᱱ ᱚᱱᱟᱛᱤᱧ ᱢᱮᱱᱟ, ᱟᱢ ᱪᱮᱫ ᱮᱢ ᱪᱮᱠᱟᱭᱮᱜᱼᱟ? ᱦᱚᱲ ᱫᱚ ᱟᱞᱚᱢ ᱧᱮᱞᱮᱭᱟ ᱪᱮᱫ ᱮ ᱪᱮᱠᱟᱭᱮᱜᱼᱟ, ᱟᱢ ᱪᱮᱫ ᱮᱢ ᱪᱮᱠᱟᱭᱮᱜᱼᱟ? ᱚᱞ ᱨᱮᱱᱟᱜ ᱠᱟᱛᱷᱟ ᱱᱚᱣᱟ ᱵᱚᱱ ᱨᱚᱲ ᱠᱮᱜᱼᱟ᱾ ᱱᱤᱛᱚᱜ ᱠᱟᱹᱡ ᱢᱟᱲᱟᱝ ᱥᱮᱫ ᱵᱚᱱ ᱞᱟᱦᱟᱭᱟ, ᱫᱤᱥᱚᱢ ᱨᱮᱱᱟᱜ ᱠᱟᱛᱷᱟ᱾ ᱟᱫᱚ ᱟᱹᱰᱤ ᱜᱟᱱ ᱦᱚᱲ ᱤᱧᱤᱧ ᱧᱮᱞ ᱟᱠᱟᱫ ᱠᱚᱣᱟ, ᱡᱟᱵ ᱛᱟᱠ ᱟᱡᱟᱜ ᱚᱲᱟᱜ ᱫᱩᱣᱟᱹᱨ ᱨᱮᱱᱟᱜ ᱴᱷᱤᱠᱟᱹᱱ ᱵᱟᱹᱱᱩᱜ ᱟᱹᱱᱤᱡ ᱥᱮ, ᱩᱱᱤ ᱫᱚ ᱫᱤᱥᱚᱢ ᱨᱮᱱᱟᱜ ᱴᱷᱤᱠᱟᱹᱱ ᱫᱚ ᱵᱟᱭ ᱥᱟᱢᱵᱲᱟᱣ ᱫᱟᱲᱮᱭᱟᱜᱼᱟ᱾ ᱡᱟᱦᱟᱸᱭ ᱦᱚᱲ ᱜᱮ ᱡᱟᱵ ᱛᱟᱠ ᱟᱡᱟᱜ ᱚᱲᱟᱜ ᱨᱮᱱᱟᱜ ᱴᱷᱤᱠᱟᱹᱱᱟ ᱵᱟᱹᱱᱩᱜ ᱟᱹᱱᱤᱡ, ᱡᱚᱢ ᱧᱩ ᱨᱮᱱᱟᱜ ᱴᱷᱤᱠᱟᱹᱱᱟ ᱵᱟᱹᱱᱩᱜ, ᱦᱚᱨᱚᱜ ᱵᱟᱸᱫᱮ ᱨᱮᱱᱟᱜ ᱴᱷᱤᱠᱟᱹᱱᱟ ᱵᱟᱹᱱᱩᱜ, ᱫᱤᱥᱚᱢ ᱵᱟᱭ ᱥᱮᱵᱟ ᱫᱟᱲᱮᱭᱟᱜᱼᱟ᱾ ᱢᱤᱫᱴᱤᱡ ᱜᱟᱱ ᱞᱤᱰᱟᱨ ᱞᱟᱹᱭᱟᱹᱧ ᱯᱮ, ᱡᱟᱦᱟᱸᱭ ᱞᱤᱰᱟᱨ ᱨᱮᱸᱜᱮᱡ ᱚᱨᱮᱡ ᱠᱷᱚᱱᱮ ᱚᱰᱚᱠ ᱟᱠᱟᱱᱟᱭ, ᱞᱟᱹᱭᱟᱹᱧ ᱯᱮ ᱢᱟᱥᱮ, ᱚᱠᱚᱭ ᱞᱤᱰᱟᱨ ᱢᱤᱫᱴᱤᱡ ᱜᱟᱱ ᱢᱮᱱᱟᱭᱟ?